ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱪᱟᱞᱟᱣᱮᱱ ᱤᱝᱨᱮᱡᱤ 11/2/2023 ᱢᱟᱹᱦᱤᱛ ᱥᱚᱱᱤᱵᱟᱨ ᱦᱤᱞᱳᱜ ᱵᱟᱝᱦᱟᱹᱴᱤᱧ ᱢᱮᱫᱽᱱᱤᱯᱩᱨ ᱡᱮᱞᱟ ᱠᱮᱥᱤᱭᱟᱨᱤ ᱢᱩᱞᱩᱠ ᱨᱚᱵᱤᱱᱫᱨᱚ ᱵᱷᱚᱵᱚᱱ ᱦᱚᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱦᱮᱞᱢᱮᱞ ᱦᱩᱭ ᱥᱟᱹᱛ ᱮᱱᱟ᱾ ᱟᱨ ᱚᱱᱟ ᱦᱮᱞᱢᱮᱞ ᱨᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱪᱮᱫ ᱮ ᱞᱟᱹᱭ ᱠᱮᱫᱟᱭ, ᱫᱮᱞᱟ ᱵᱚᱱ ᱟᱸᱡᱚᱢ ᱜᱚᱫ ᱞᱮᱜᱮ᱾ ᱵᱟᱯᱮ ᱧᱮᱞ ᱟᱠᱟᱫᱟ ᱚᱱᱟ ᱫᱚ? ᱵᱤᱦᱟᱨ ᱟᱨ ᱡᱷᱟᱲᱠᱷᱚᱸᱰ ᱨᱮᱭᱟᱜ ᱢᱤᱫᱴᱮᱱ ᱵᱚᱰᱟᱨ ᱢᱮᱱᱟᱜᱼᱟ, ᱵᱟᱨᱟᱜᱷᱟᱴ ᱢᱮᱱᱛᱮ ᱢᱤᱫᱴᱮᱱ ᱡᱟᱭᱜᱟ ᱢᱮᱱᱟᱜᱼᱟ, ᱚᱸᱰᱮ ᱠᱤᱱ ᱴᱷᱮᱞᱟᱣ ᱤᱫᱤ ᱠᱟᱫᱤᱧᱟ᱾ ᱟᱫᱚ ᱚᱸᱰᱮ ᱠᱷᱚᱱ ᱨᱩᱣᱟᱹᱲ ᱦᱤᱡᱩᱜ ᱛᱮ ᱚᱠᱛᱚ ᱞᱟᱜᱟᱜ ᱠᱟᱱ ᱨᱮᱦᱚᱸ, ᱨᱩᱣᱟᱹᱲ ᱦᱤᱡᱩᱜ ᱫᱚ ᱦᱩᱭᱩᱜ ᱜᱮᱭᱟ, ᱟᱯᱮ ᱱᱚᱰᱮ ᱢᱮᱱᱟᱜ ᱯᱮ ᱫᱚ᱾ ᱱᱩᱱᱟᱹᱜ ᱵᱷᱟᱜᱮ ᱥᱮᱨᱮᱧ ᱱᱚᱣᱟ ᱠᱚᱨᱮ ᱫᱚ ᱵᱟᱝ ᱜᱟᱱᱚᱜᱼᱟ ᱩᱲᱤ᱾ ᱵᱟ ᱥᱟᱹᱨᱤᱜᱮ ᱦᱟᱱᱟ ᱵᱟᱲᱟᱜᱷᱟᱴ ᱯᱚᱨᱚᱵᱽ ᱨᱮᱜᱮ ᱜᱟᱱᱚᱜᱼᱟ᱾ ᱱᱩᱱᱟᱹᱜ ᱵᱷᱟᱜᱮᱧ ᱵᱩᱡᱷᱟᱹᱣ ᱠᱮᱫᱟ, ᱱᱚᱰᱮ ᱜᱮ ᱧᱮᱞ ᱧᱟᱢ ᱠᱮᱫ ᱞᱮᱠᱟ ᱵᱟᱲᱟᱜᱷᱟᱴ ᱯᱚᱨᱚᱵᱽ᱾ ᱟᱹᱰᱤ ᱛᱷᱩᱢ, ᱟᱹᱰᱤ ᱨᱟᱹᱥᱠᱟᱹᱭᱮᱱᱟᱹᱧ, ᱠᱩᱥᱤᱭᱟᱜ ᱛᱟᱹᱵᱤᱱᱟᱹᱧ ᱵᱟᱱᱟ ᱦᱚᱲᱟᱜ ᱜᱮ ᱥᱮᱨᱮᱧ᱾ ᱟᱵᱚ ᱱᱚᱰᱮ ᱚᱠᱟ ᱠᱚᱵᱚ ᱜᱟᱞᱢᱟᱨᱟᱣ ᱠᱟᱫᱟ, ᱫᱚᱢᱮ ᱵᱟᱝ ᱨᱮᱦᱚᱸ ᱮᱛᱚᱦᱚᱵ ᱫᱚ ᱴᱷᱤᱠ ᱜᱮᱭᱟ᱾ ᱮᱦᱚᱵ ᱟᱠᱟᱫᱟ ᱵᱚ ᱟᱵᱚ ᱵᱟᱵᱟ ᱛᱤᱞᱠᱟᱹᱣᱟᱜ ᱡᱟᱱᱟᱢ ᱢᱟᱦᱟ ᱠᱷᱚᱱ᱾ ᱵᱟᱵᱟ ᱛᱤᱞᱠᱟᱹ ᱪᱮᱛᱟᱱ ᱨᱮ ᱟᱵᱚᱭᱤᱡ ᱯᱚᱱᱚᱛ ᱯᱟᱨᱟᱱᱤᱠ ᱟᱨ ᱟᱵᱚᱭᱤᱡ ᱯᱚᱱᱚᱛ ᱯᱟᱨᱜᱟᱱᱟ ᱵᱟᱵᱟ ᱟᱹᱰᱤ ᱠᱟᱛᱷᱟ ᱠᱤᱱ ᱞᱟᱹᱭ ᱠᱟᱫᱟ, ᱟᱹᱰᱤ ᱡᱚᱛᱷᱟᱛ ᱠᱟᱛᱷᱟ ᱠᱤᱱ ᱛᱷᱩᱛᱤ ᱠᱟᱫᱟ᱾ ᱢᱮᱱᱠᱷᱟᱱ ᱟᱵᱚ ᱦᱚᱸ ᱢᱤᱫᱴᱟᱝ ᱠᱩᱠᱢᱩ ᱨᱮᱭᱟᱜ ᱫᱚᱨᱠᱟᱨ ᱠᱟᱱᱟ᱾ ᱠᱩᱠᱢᱩ ᱫᱚ ᱱᱚᱣᱟ ᱞᱮᱠᱟ ᱡᱮ ᱚᱸᱰᱮ ᱟᱵᱚ ᱪᱟᱞᱟᱜ ᱦᱩᱭᱩᱜ ᱛᱟᱵᱚᱣᱟ, ᱚᱱᱟ ᱚᱠᱛᱚ ᱛᱮ ᱥᱮᱴᱮᱨᱚᱜ ᱦᱩᱭᱩᱜ ᱛᱟᱵᱚᱣᱟ᱾ ᱚᱠᱟ ᱚᱠᱛᱚ ᱨᱮ ᱵᱟᱵᱟ ᱛᱤᱞᱠᱟᱹᱭ ᱡᱟᱱᱟᱢ ᱞᱮᱱᱟ, ᱵᱟᱵᱟ ᱛᱤᱞᱠᱟᱹᱭ ᱚᱞ ᱞᱮᱱᱟ, ᱱᱤᱛᱚᱜ ᱵᱚ ᱩᱭᱦᱟᱹᱨ ᱫᱟᱲᱮᱭᱟᱜᱼᱟ, ᱫᱚᱱ ᱠᱟᱛᱮ, ᱞᱟᱸᱫᱟ ᱠᱟᱛᱮ ᱡᱤᱣᱤ ᱠᱚ ᱟᱞᱟᱭᱮᱫᱟ ᱵᱟᱵᱟ ᱛᱤᱞᱠᱟᱹ ᱥᱟᱶᱛᱮ ᱟᱨᱚ ᱦᱟᱡᱟᱨ ᱦᱟᱡᱟᱨ ᱠᱚᱲᱟ ᱠᱩᱲᱤ ᱠᱚ᱾ ᱚᱠᱟ ᱞᱮᱠᱟᱱ ᱥᱤᱠᱷᱱᱟᱹᱛ ᱛᱟᱦᱮᱸ ᱠᱟᱱ ᱛᱟᱠᱚᱣᱟ, ᱡᱮ ᱩᱱᱠᱩ ᱢᱤᱫ ᱦᱚᱦᱚ ᱛᱮ ᱡᱤᱣᱤ ᱦᱚᱸᱠᱚ ᱟᱞᱟᱭ ᱠᱮᱫᱟ᱾ ᱛᱮᱦᱮᱧ ᱟᱵᱚ ᱱᱚᱝᱠᱟ ᱟᱠᱟᱱᱟ ᱵᱚ, ᱦᱟᱡᱟᱨ ᱵᱟᱨ ᱦᱚᱦᱚ ᱞᱮᱱᱟ, ᱵᱟᱨ ᱜᱟᱱᱰᱟ ᱜᱟᱱ ᱦᱚᱲ ᱠᱚ ᱡᱟᱣᱨᱟᱜ ᱠᱟᱱᱟ᱾ ᱱᱩᱱᱟᱹᱜ ᱮᱴᱠᱮᱴᱚᱬᱮ ᱦᱮᱡ ᱟᱠᱟᱱ ᱛᱟᱵᱚᱣᱟ ᱟᱵᱚᱣᱟᱜ ᱫᱤᱥᱚᱢ ᱨᱮᱭᱟᱜ᱾ ᱚᱱᱟ ᱚᱠᱛᱚ ᱨᱮ ᱚᱠᱟ ᱮᱴᱠᱮᱴᱚᱬᱮ ᱠᱚ ᱛᱟᱦᱮᱸ ᱠᱟᱱᱟ, ᱛᱮᱦᱮᱧ ᱚᱱᱟ ᱠᱷᱚᱱ ᱫᱚ ᱵᱟᱝ ᱠᱚᱢᱟ᱾ ᱯᱚᱱᱚᱛ ᱯᱟᱨᱜᱟᱱᱟ ᱵᱟᱵᱟ ᱱᱟᱥᱮᱱᱟᱜ ᱤᱱᱰᱤᱠᱮᱥᱚᱱ ᱫᱚᱭ ᱮᱢ ᱟᱠᱟᱫᱟ, ᱱᱚᱜᱼᱚᱭ ᱵᱚ ᱠᱟᱹᱢᱤ ᱠᱟᱱ ᱫᱚ, ᱚᱱᱟ ᱡᱚᱣᱟᱜ ᱛᱟᱵᱚᱣᱟ ᱥᱮ ᱵᱟᱝᱟ? ᱦᱟᱹᱥᱩᱲᱚᱜ ᱠᱟᱱᱟ ᱟᱵᱚᱣᱟᱜ ᱥᱟᱶᱛᱟ ᱱᱩᱱᱟᱹᱜ ᱡᱳᱨ ᱛᱮ᱾ ᱟᱛᱳ ᱚᱲᱟᱜ ᱨᱮ ᱢᱟᱹᱡᱷᱤ ᱠᱚ ᱱᱚᱝᱠᱟ ᱦᱚᱯᱚᱱ ᱠᱚ ᱛᱮᱭᱟᱨ ᱟᱠᱟᱫ ᱠᱚᱣᱟ, ᱱᱩᱱᱟᱹᱜ ᱠᱚ ᱵᱟᱲᱟᱭ ᱦᱚᱪᱚ ᱟᱠᱟᱫ ᱠᱚᱣᱟ ᱡᱮ ᱟᱢᱟᱜ ᱡᱚᱱᱚᱢ ᱵᱷᱳᱨ ᱨᱮ ᱢᱤᱫᱴᱟᱝ ᱜᱟᱱ ᱥᱟᱨᱡᱚᱢ ᱜᱤᱨᱟᱹ ᱫᱚᱢ ᱧᱟᱢ ᱪᱚ ᱵᱟᱝ ᱪᱚ᱾ ᱛᱚᱵᱮ ᱵᱟᱲᱟᱭ ᱠᱟᱜ ᱯᱮ ᱥᱟᱨᱡᱚᱢ ᱜᱤᱨᱟᱹ ᱫᱚ ᱪᱮᱫ ᱠᱟᱱᱟ᱾ ᱚᱱᱠᱟ ᱪᱮᱫ ᱠᱟᱣᱟᱫ ᱠᱚ ᱛᱟᱭᱟ᱾ ᱡᱚᱠᱷᱚᱱ ᱡᱟᱦᱟᱸᱭᱟᱜ ᱚᱠᱛᱚ ᱨᱮᱜᱮ ᱦᱮᱡ ᱮᱱ ᱠᱷᱟᱱ, ᱥᱟᱨᱡᱚᱢ ᱜᱤᱨᱟᱹ ᱠᱚ ᱧᱟᱢ ᱠᱮᱫ ᱠᱷᱟᱱ, ᱢᱟᱹᱡᱷᱤ ᱵᱟᱵᱟ, ᱛᱮᱦᱮᱧ ᱫᱚ ᱟᱞᱮ ᱴᱷᱮᱱ ᱫᱚ ᱦᱮᱡ ᱟᱠᱟᱱᱟ ᱥᱟᱨᱡᱚᱢ ᱜᱤᱨᱟᱹ᱾ ᱟᱞᱮ ᱫᱚ ᱚᱱᱟ ᱜᱤᱨᱟᱹ ᱟᱸᱡᱚᱢ ᱠᱟᱛᱮ ᱪᱟᱞᱟᱜ ᱟᱞᱮ, ᱜᱤᱨᱟᱹ ᱞᱮ ᱵᱟᱛᱟᱣᱟ᱾ ᱵᱟ ᱚᱦᱚᱢ ᱟᱠᱚᱴ ᱠᱮᱞᱮᱭᱟ, ᱟᱢᱜᱮᱢ ᱞᱟᱹᱭ ᱠᱟᱣᱟᱫ ᱞᱮᱭᱟ᱾ ᱟᱹᱰᱤ ᱠᱚᱯᱟᱞᱟᱱ ᱦᱚᱲᱟᱜ ᱜᱮ ᱱᱚᱣᱟ ᱥᱟᱨᱡᱚᱢ ᱜᱤᱨᱟᱹ ᱫᱚ ᱦᱮᱡ ᱟᱠᱚᱣᱟ᱾ ᱥᱟᱨᱡᱚᱢ ᱜᱤᱨᱟᱹ ᱫᱚ ᱪᱮᱫ? ᱫᱤᱥᱚᱢ ᱡᱚᱠᱷᱚᱱ ᱡᱟᱹᱛ ᱪᱟᱵᱟᱜ ᱠᱟᱱᱟ ᱠᱚ, ᱫᱤᱥᱚᱢ ᱡᱚᱠᱷᱚᱱ ᱩᱞᱟᱹᱴ ᱯᱟᱞᱚᱴᱚᱜ ᱠᱟᱱᱟ, ᱚᱱᱟ ᱵᱟᱧᱪᱟᱣ ᱨᱮᱭᱟᱜ ᱦᱚᱦᱚ᱾ ᱚᱱᱟ ᱫᱚ ᱟᱹᱨᱤ ᱪᱮᱫ ᱠᱟᱣᱟᱫ ᱠᱚᱣᱟᱭ, ᱟᱠᱚᱨᱮᱱ ᱦᱚᱯᱚᱱ ᱠᱚ ᱯᱟᱲᱦᱟᱣ ᱟᱠᱟᱫ ᱠᱚᱣᱟ, ᱵᱩᱡᱷᱟᱹᱣ ᱟᱠᱟᱫ ᱠᱚᱣᱟ ᱠᱚ᱾ ᱚᱱᱟᱛᱮ ᱡᱚᱠᱷᱚᱱ ᱚᱱᱟ ᱠᱚ ᱟᱲᱟᱜ ᱠᱮᱫᱟ, ᱱᱟᱝ ᱯᱟᱨᱜᱟᱱᱟ ᱠᱚ, ᱢᱟᱹᱡᱷᱤ ᱠᱚ, ᱤᱭᱟᱹ ᱠᱚ, ᱟᱛᱳ ᱠᱮ ᱟᱛᱳ ᱟᱠᱚᱴᱮᱭᱟᱢ, ᱚᱱᱟᱨᱮ ᱚᱱᱟ ᱜᱤᱨᱟᱹ ᱨᱮᱭᱟᱜ ᱟᱹᱨᱤ ᱫᱚ ᱛᱟᱦᱮᱸ ᱠᱟᱱᱟ, ᱚᱠᱟ ᱠᱟᱹᱢᱤᱢ ᱪᱟᱞᱟᱣ ᱠᱟᱱᱟ, ᱚᱱᱟ ᱠᱟᱹᱢᱤᱢ ᱥᱟᱹᱛ ᱠᱟᱛᱮᱢ ᱦᱤᱡᱩᱜᱼᱟ, ᱟᱨ ᱵᱟᱠᱷᱟᱱ ᱡᱤᱣᱤᱢ ᱟᱞᱟᱭᱟ᱾ ᱵᱟᱨᱭᱟ ᱰᱟᱦᱟᱨ ᱫᱚ ᱤᱱᱟᱹ ᱵᱟᱨᱭᱟ ᱪᱷᱟᱲᱟ ᱵᱟᱹᱱᱩᱜᱼᱟ᱾ ᱮᱠ ᱥᱟᱹᱛᱟᱢ ᱚᱱᱟ ᱠᱟᱹᱢᱤ, ᱥᱟᱹᱛ ᱠᱟᱛᱮᱢ ᱨᱩᱣᱟᱹᱲ ᱦᱤᱡᱩᱜᱼᱟ, ᱟᱨ ᱵᱟᱠᱷᱟᱱ ᱚᱸᱰᱮ ᱜᱮ ᱡᱤᱣᱤᱢ ᱟᱞᱟᱭᱟ᱾ ᱟᱨ ᱚᱱᱟ ᱞᱟᱸᱫᱟ ᱠᱟᱛᱮ ᱠᱚ ᱫᱚᱱ ᱤᱫᱤᱭᱮᱫᱟ᱾ ᱪᱮᱫᱟᱜ ᱱᱚᱝᱠᱟᱱ ᱜᱤᱨᱟᱹ ᱫᱚ ᱡᱤᱵᱚᱱ ᱨᱮ ᱢᱤᱫ ᱫᱷᱟᱣ ᱜᱮ ᱧᱟᱢᱚᱜᱼᱟ᱾ ᱟᱹᱰᱤ ᱵᱷᱟᱜᱽᱭᱚᱵᱟᱱ ᱦᱚᱲᱟᱜ, ᱚᱠᱚᱭᱟᱜ ᱢᱚᱞᱚᱝ ᱵᱷᱟᱜᱮᱭᱟ, ᱩᱱᱠᱩ ᱜᱮᱠᱚ ᱧᱟᱢᱟ᱾ ᱟᱨ ᱛᱮᱦᱮᱧ ᱫᱚ ᱟᱵᱚ ᱵᱚ ᱧᱟᱢ ᱟᱠᱟᱫᱟ᱾ ᱱᱚᱝᱠᱟᱱ ᱜᱤᱫᱽᱨᱟᱹ ᱵᱚ ᱥᱮᱬᱟ ᱦᱚᱪᱚ ᱫᱟᱲᱮ ᱠᱟᱜ ᱠᱚᱣᱟ ᱱᱚᱝᱠᱟ ᱛᱮ᱾ ᱚᱱᱟ ᱞᱟᱹᱜᱤᱫ ᱡᱤᱣᱤ ᱫᱚ ᱚᱱᱠᱟ ᱫᱚ ᱵᱟᱝ ᱞᱚᱜ ᱠᱟᱱ ᱛᱟᱵᱚᱣᱟ᱾ ᱪᱮᱫᱟᱜ ᱵᱟᱝ ᱞᱚᱜ ᱠᱟᱱᱟ? ᱚᱱᱟ ᱫᱚ ᱟᱵᱚ ᱫᱚᱵᱚ ᱞᱟᱹᱭ ᱫᱟᱲᱮᱭᱟᱜᱼᱟ, ᱟᱵᱚᱣᱟᱜ ᱚᱠᱛᱚ ᱨᱮ ᱢᱮᱱᱟᱜ ᱵᱚᱣᱟ, ᱚᱱᱟ ᱫᱚ ᱥᱤᱠᱷᱱᱟᱹᱛ᱾ ᱪᱮᱫ ᱥᱤᱠᱷᱱᱟᱹᱛ ᱵᱟᱲᱟᱭ ᱵᱟᱵᱚ ᱵᱟᱰᱟᱭᱟ, ᱪᱮᱫ ᱥᱤᱠᱷᱱᱟᱹᱛ, ᱚᱠᱟ ᱞᱮᱠᱟᱱ ᱥᱤᱠᱷᱱᱟᱹᱛ ᱛᱮ ᱡᱤᱣᱤ ᱞᱚᱜ ᱛᱟᱵᱚᱣᱟ, ᱟᱵᱚᱣᱟᱜ ᱫᱩᱠ ᱧᱮᱞ ᱠᱟᱛᱮ, ᱥᱟᱶᱛᱟ ᱨᱮᱭᱟᱜ ᱫᱩᱠ ᱧᱮᱞ ᱠᱟᱛᱮ᱾ ᱢᱮᱱᱠᱷᱟᱱ ᱚᱱᱟ ᱚᱠᱛᱚ ᱨᱮ ᱚᱠᱟᱨᱮ ᱚᱞᱚᱜ ᱯᱟᱲᱦᱟᱣ ᱨᱮᱭᱟᱜ ᱦᱚᱸ ᱪᱮᱫ ᱦᱚᱸ ᱠᱟᱛᱷᱟ ᱜᱮ ᱵᱟᱝ ᱛᱟᱦᱮᱸ ᱠᱟᱱᱟ, ᱚᱸᱰᱮ ᱪᱮᱫ ᱫᱟᱲᱮ ᱛᱮ ᱵᱟᱵᱟ ᱛᱤᱞᱠᱟᱹᱣᱟᱜ ᱠᱟᱛᱷᱟ ᱠᱚ ᱟᱸᱡᱚᱢ ᱠᱮᱫᱟ, ᱟᱭᱳᱣᱟᱜ ᱠᱟᱛᱷᱟ ᱪᱮᱫ ᱞᱮᱠᱟᱭ ᱟᱸᱡᱚᱢ ᱟᱠᱟᱫᱟ, ᱟᱭᱳ ᱟᱢᱮᱢ ᱢᱮᱛᱟᱹᱧ ᱠᱷᱟᱱ ᱚᱠᱟ ᱪᱮᱫ ᱫᱚ ᱵᱟᱹᱧ ᱫᱟᱲᱮᱭᱟᱜᱼᱟ, ᱟᱨ ᱪᱟᱞᱟᱣ ᱠᱟᱛᱮ ᱜᱚᱡ ᱦᱚᱸᱭ ᱜᱚᱡ ᱟᱠᱟᱫᱮᱭᱟ᱾ ᱤᱝᱨᱮᱡᱽ ᱛᱟᱞᱟᱨᱮ ᱛᱟᱦᱮᱸ ᱠᱟᱛᱮ ᱤᱝᱨᱮᱡᱽ ᱠᱚᱜᱮ ᱜᱚᱡ, ᱚᱱᱟ ᱠᱟᱛᱷᱟ ᱦᱚᱸᱭ ᱞᱟᱹᱭᱟᱫ ᱠᱚᱣᱟ᱾ ᱛᱤᱱᱟᱹᱜ ᱢᱚᱱᱮ ᱨᱮᱭᱟᱜ ᱫᱟᱲᱮ ᱨᱮᱭᱟᱜ ᱫᱚᱨᱠᱟᱨᱚᱜᱼᱟ, ᱱᱚᱝᱠᱟᱱ ᱫᱟᱲᱮᱭᱟᱛᱮ ᱪᱟᱞᱟᱣ ᱞᱮᱱᱟᱭ, ᱚᱸᱰᱮ ᱡᱩᱫᱤ ᱤᱧ ᱜᱩᱡᱩᱜ ᱠᱷᱟᱱᱤᱧ ᱜᱚᱡ ᱮᱱ ᱥᱮ᱾ ᱟᱭᱳᱣᱟᱜ ᱠᱟᱛᱷᱟᱧ ᱵᱟᱛᱟᱣᱮᱫ ᱫᱚ, ᱟᱭᱳᱣᱟᱜ ᱦᱩᱠᱩᱢᱤᱧ ᱟᱸᱡᱚᱢ ᱮᱫᱟ, ᱟᱭᱳᱣᱟᱜ ᱚᱠᱟ ᱟᱨᱫᱟᱥ, ᱚᱱᱟᱧ ᱠᱟᱹᱢᱤ ᱠᱟᱱᱟ᱾ ᱱᱚᱣᱟ ᱫᱚ ᱟᱡ ᱛᱮᱫᱚ ᱵᱟᱝ ᱦᱮᱡ ᱟᱠᱟᱱᱟ ᱢᱤᱫᱴᱟᱝ᱾ ᱩᱱ ᱡᱚᱠᱷᱚᱡ ᱟᱨ ᱥᱤᱠᱷᱱᱟᱹᱛ ᱜᱮ ᱚᱱᱠᱟ, ᱥᱟᱶᱛᱟ ᱨᱮᱭᱟᱜ ᱥᱤᱠᱷᱱᱟᱹᱛ ᱚᱱᱠᱟ ᱛᱟᱦᱮᱸ ᱠᱟᱱᱟ᱾ ᱟᱨ ᱢᱤᱫᱴᱮᱱ ᱟᱡ ᱜᱮ ᱵᱟᱠᱷᱟᱱ ᱥᱤᱠᱷᱱᱟᱹᱛ ᱮ ᱮᱢᱟᱫᱮᱭᱟ ᱟᱡ ᱟᱭᱳ ᱵᱟᱵᱟ ᱜᱮ᱾ ᱫᱤᱥᱚᱢ ᱦᱚᱲ ᱫᱚ, ᱫᱤᱥᱚᱢ ᱦᱚᱲ ᱡᱚᱠᱷᱚᱱ ᱦᱚᱦᱚᱣᱟᱫ ᱠᱚᱣᱟ ᱱᱟᱝ ᱜᱟᱹᱫ ᱜᱟᱹᱫ ᱠᱚ ᱡᱟᱣᱨᱟᱭᱮᱱ ᱫᱚ, ᱪᱤᱠᱟᱹ ᱛᱮᱠᱚ ᱡᱟᱣᱨᱟᱭᱮᱱᱟ? ᱚᱱᱟ ᱦᱚᱸ ᱫᱤᱥᱚᱢ ᱵᱟᱧᱪᱟᱣ ᱞᱟᱹᱜᱤᱫ, ᱤᱝᱨᱮᱡᱽ ᱠᱚ ᱵᱤᱨᱩᱫᱷ ᱛᱮ ᱞᱟᱹᱲᱦᱟᱹᱭ ᱞᱟᱹᱜᱤᱫ ᱪᱮᱫᱟᱜ ᱠᱚ ᱡᱟᱣᱨᱟ ᱞᱮᱱᱟ? ᱚᱱᱟ ᱦᱚᱸ ᱩᱱ ᱡᱚᱠᱷᱚᱡ ᱫᱚ ᱥᱤᱠᱷᱱᱟᱹᱛ ᱜᱮ ᱛᱟᱦᱮᱸ ᱠᱟᱱᱟ᱾ ᱚᱱᱟ ᱥᱤᱠᱷᱱᱟᱹᱛ ᱫᱚ ᱛᱮᱦᱮᱧ ᱫᱚ ᱵᱟᱝ ᱟᱫ ᱟᱠᱟᱫ ᱨᱮᱦᱚᱸ, ᱱᱟᱥᱮᱱᱟᱜ ᱤᱧ ᱞᱟᱹᱭᱟ᱾ ᱢᱟᱹᱡᱷᱤ ᱠᱚ ᱟᱹᱨᱤ ᱞᱮᱠᱟᱛᱮ ᱛᱟᱦᱮᱸ ᱠᱟᱱ ᱛᱟᱵᱚᱣᱟ, ᱢᱟᱹᱡᱷᱤ ᱠᱚ ᱛᱮᱦᱮᱧ ᱦᱚᱸ ᱢᱮᱱᱟᱜ ᱜᱮᱭᱟ᱾ ᱯᱩᱱᱭᱟ ᱱᱮᱣᱛᱟ ᱜᱤᱨᱟᱹ᱾ ᱢᱤᱫᱴᱟᱝ ᱫᱚ ᱵᱟᱯᱞᱟ ᱨᱮᱭᱟᱜ, ᱢᱤᱫᱴᱟᱝ ᱫᱚ ᱵᱷᱟᱸᱰᱟᱱ ᱨᱮᱭᱟᱜ, ᱜᱚᱡ ᱜᱩᱨ ᱨᱮᱭᱟᱜ, ᱢᱤᱫᱴᱟᱝ ᱫᱚ ᱥᱮᱸᱫᱽᱨᱟ ᱠᱟᱨᱠᱟ ᱨᱮᱭᱟᱜ, ᱢᱤᱫᱴᱟᱝ ᱫᱚ ᱫᱤᱥᱚᱢ ᱵᱟᱧᱪᱟᱣ ᱨᱮᱭᱟᱜ᱾ ᱚᱱᱟ ᱜᱤᱨᱟᱹ ᱨᱮ ᱫᱤᱥᱚᱢ ᱵᱟᱧᱪᱟᱣ ᱨᱮᱭᱟᱜ ᱜᱤᱨᱟᱹ ᱜᱮᱵᱚ ᱞᱟᱹᱭᱟ᱾ ᱫᱩᱞᱟᱹᱲ ᱠᱟᱣᱟᱫ ᱠᱚᱣᱟ᱾ ᱟᱨ ᱵᱟᱵᱟ ᱛᱤᱞᱠᱟᱹ ᱟᱯᱮ ᱯᱮ ᱟᱸᱡᱚᱢ ᱠᱮᱫ ᱜᱮ, ᱟᱡ ᱪᱮᱫ ᱞᱮᱠᱟ ᱠᱟᱛᱮ ᱡᱚᱠᱷᱚᱱᱮ ᱠᱩᱞᱮ ᱠᱟᱱᱟ, ᱵᱟᱲᱟᱭᱟ ᱱᱚᱣᱟ ᱫᱚ ᱠᱚᱢ ᱠᱟᱹᱢᱤ ᱫᱚ ᱵᱟᱝ ᱠᱟᱱᱟ᱾ ᱤᱝᱨᱮᱡᱽ ᱛᱟᱞᱟᱨᱮ ᱤᱝᱨᱮᱡᱟᱜ, ᱚᱠᱚᱭ ᱤᱝᱨᱮᱡᱽ ᱮ ᱦᱚᱦᱚ ᱠᱮᱫᱟ, ᱩᱱᱤ ᱯᱟᱸᱡᱟ ᱧᱟᱢ ᱠᱟᱛᱮ ᱜᱚᱡ ᱠᱟᱛᱮ ᱨᱩᱣᱟᱹᱲ ᱦᱤᱡᱩᱜ, ᱱᱚᱣᱟ ᱫᱚ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱟᱭᱳᱭ ᱞᱟᱹᱭ ᱟᱠᱟᱫ ᱠᱷᱟᱱ, ᱟᱭᱳᱣᱟᱜ ᱛᱷᱩᱢ ᱢᱮᱱᱟᱜ ᱠᱷᱟᱱ, ᱟᱭᱳᱣᱟᱜ ᱠᱟᱛᱷᱟ ᱟᱸᱡᱚᱢ ᱞᱟᱹᱜᱤᱫ ᱚᱸᱰᱮ ᱡᱤᱣᱤᱧ ᱮᱢᱟ, ᱵᱟᱠᱷᱟᱱᱤᱧ ᱠᱟᱹᱢᱤ ᱠᱟᱛᱮᱧ ᱦᱤᱡᱩᱜᱼᱟ᱾ ᱟᱨ ᱠᱟᱹᱢᱤ ᱠᱟᱛᱮ ᱦᱮᱡ ᱞᱮᱱᱟᱭ᱾ ᱱᱚᱣᱟ ᱫᱚ ᱟᱡ ᱛᱮᱫᱚ ᱵᱟᱝ ᱦᱩᱭ ᱟᱠᱟᱱ ᱵᱮᱴᱟ᱾ ᱟᱠᱚᱨᱮᱱ ᱦᱚᱯᱚᱱ, ᱦᱚᱱ ᱦᱚᱯᱚᱱ ᱚᱱᱠᱟ ᱠᱚ ᱛᱮᱭᱟᱨ ᱟᱠᱟᱫ ᱠᱚᱣᱟ᱾ ᱛᱮᱦᱮᱧᱟᱜ ᱟᱵᱚ ᱚᱠᱟ ᱮᱴᱠᱮᱴᱚᱬᱮ ᱧᱩᱨ ᱟᱠᱟᱱᱟ ᱵᱚ, ᱟᱵᱚᱨᱮᱱ ᱦᱚᱱ ᱦᱚᱯᱚᱱ ᱡᱩᱫᱤ ᱚᱱᱠᱟ ᱵᱟᱵᱚ ᱛᱮᱭᱟᱨ ᱫᱟᱲᱮᱭᱟᱠᱚᱣᱟ, ᱫᱟᱨᱮ ᱠᱷᱚᱱ ᱫᱚ ᱟᱡ ᱛᱮᱫᱚ ᱡᱚ ᱫᱚ ᱵᱟᱝ ᱧᱩᱨ ᱟᱵᱚᱣᱟ᱾ ᱟᱵᱚ ᱛᱮᱭᱟᱨ ᱦᱚᱪᱚ ᱦᱩᱭᱩᱜᱼᱟ, ᱠᱷᱟᱴᱟᱜ ᱦᱩᱭᱩᱜᱼᱟ᱾ ᱚᱱᱟ ᱠᱷᱟᱴᱟᱣ ᱠᱟᱹᱢᱤ ᱜᱮ ᱟᱵᱚ ᱴᱷᱮᱱ ᱛᱮᱦᱮᱧ ᱫᱚ ᱟᱡ ᱛᱮᱜᱮ ᱡᱚᱛᱚᱣᱟᱜ ᱦᱤᱡᱩᱜ ᱨᱮᱭᱟᱜ ᱠᱟᱛᱷᱟ ᱜᱮᱵᱚ ᱟᱥᱚᱜ ᱠᱟᱱᱟ᱾ ᱯᱟᱞᱮ ᱦᱩᱭ ᱠᱚᱜ ᱜᱮᱭᱟ, ᱠᱤᱪᱷᱩ ᱫᱚ ᱦᱟᱞᱠᱟ ᱠᱚᱜ ᱛᱟᱵᱚᱣᱟ, ᱡᱩᱫᱤ ᱱᱩᱠᱩ ᱵᱟᱭᱨᱤ ᱠᱚ ᱵᱟᱠᱚ ᱛᱟᱦᱮᱸ ᱠᱚᱜᱼᱟ᱾ ᱱᱤᱛᱚᱜ ᱫᱚ ᱵᱟᱭᱨᱤ ᱞᱟᱹᱭᱮᱫ ᱠᱚᱣᱟ ᱪᱮᱫᱟᱜ? ᱯᱚᱱᱚᱛ ᱯᱟᱨᱜᱟᱱᱟ ᱵᱟᱵᱟ ᱦᱚᱸᱭ ᱞᱟᱹᱭ ᱩᱛᱟᱹᱨ ᱟᱠᱟᱫᱟ, ᱚᱠᱟ ᱞᱚ ᱟᱹᱨᱤ ᱢᱮᱱᱟᱜᱼᱟ, ᱤᱭᱩᱱᱤᱯᱷᱚᱨᱢ ᱥᱤᱵᱤᱞ ᱠᱳᱰ, ᱱᱚᱣᱟ ᱫᱚ ᱢᱤᱫ ᱨᱚᱠᱚᱢ ᱫᱚ ᱟᱢ ᱪᱟᱵᱟ ᱞᱟᱹᱜᱤᱫ, ᱟᱨ ᱢᱤᱫᱴᱮᱱ ᱫᱚ ᱱᱚᱜᱼᱚᱭ ᱥᱮᱱᱥᱟᱥ ᱨᱮ ᱦᱮᱡ ᱮᱱ ᱫᱚ, ᱟᱢᱟᱜ ᱫᱚ ᱫᱷᱚᱨᱚᱢ ᱵᱟᱹᱱᱩᱜ᱾ ᱫᱷᱚᱨᱚᱢ ᱯᱩᱨᱟᱹ ᱱᱚᱰᱮ ᱵᱷᱟᱨᱚᱛ ᱫᱤᱥᱚᱢ ᱨᱮᱱ ᱫᱷᱚᱨᱚᱢᱮᱢ ᱪᱮᱫ ᱠᱟᱣᱟᱫ ᱠᱚᱣᱟ᱾ ᱟᱠᱚ ᱟᱢᱟᱜ ᱫᱷᱚᱨᱚᱢ ᱪᱮᱫ ᱠᱟᱛᱮ ᱠᱟᱹᱡ ᱠᱚ ᱦᱟᱱᱛᱮ ᱱᱟᱛᱮ ᱟᱠᱟᱫ ᱛᱮ ᱟᱠᱚᱣᱟᱜ ᱞᱮᱠᱟ ᱠᱚ ᱩᱫᱩᱜ ᱮᱫᱟ᱾ ᱟᱨ ᱟᱢ ᱫᱚᱠᱚ ᱢᱮᱛᱟᱢ ᱠᱟᱱᱟ ᱟᱢᱟᱜ ᱫᱚ ᱫᱷᱚᱨᱚᱢ ᱵᱟᱹᱱᱩᱜ᱾ ᱱᱚᱣᱟ ᱨᱮᱭᱟᱜ ᱯᱨᱚᱛᱤᱵᱟᱫ ᱫᱚ ᱚᱠᱚᱭ ᱮᱢᱟᱭ? ᱟᱵᱚᱨᱮᱱ ᱜᱤᱫᱽᱨᱟᱹ ᱱᱚᱝᱠᱟ ᱵᱚ ᱛᱮᱭᱟᱨ ᱟᱠᱟᱫ ᱠᱚᱣᱟ᱾ ᱟᱵᱚ ᱱᱤᱛᱚᱜ ᱚᱱᱟ ᱠᱟᱹᱢᱤ ᱵᱚ ᱟᱬᱜᱚ ᱟᱠᱟᱱᱟ᱾ ᱛᱤᱱ ᱢᱟᱨᱟᱝ ᱠᱟᱹᱢᱤ ᱠᱟᱱᱟ ᱱᱟᱝ, ᱛᱤᱱᱟᱹᱜ ᱢᱚᱱᱳᱡᱳᱜᱽ ᱟᱛᱮ, ᱛᱤᱱᱟᱹᱜ ᱢᱚᱱᱮ ᱠᱮᱴᱮᱡ ᱠᱟᱛᱮ ᱠᱟᱹᱢᱤ ᱞᱮᱱ ᱱᱟ ᱜᱤᱫᱽᱨᱟᱹ ᱢᱚᱱᱮ ᱛᱟᱢᱟ ᱚᱱᱠᱟ᱾ ᱛᱮᱦᱮᱧ ᱢᱤᱫᱴᱮᱱ ᱦᱚᱸ ᱚᱱᱠᱟᱱ ᱜᱤᱫᱽᱨᱟᱹ ᱜᱮᱵᱚ ᱛᱮᱭᱟᱨᱮᱫ ᱠᱚᱣᱟ᱾ ᱪᱮᱫᱟᱜ? ᱚᱲᱟᱜ ᱨᱮ ᱜᱤᱫᱽᱨᱟᱹ ᱡᱚᱛᱚ ᱢᱟᱹᱡᱷᱤ ᱵᱟᱵᱟ ᱜᱮ, ᱢᱟᱹᱡᱷᱤ ᱦᱚᱯᱚᱱ ᱜᱮ, ᱯᱟᱨᱜᱟᱱᱟ ᱵᱟᱵᱟ ᱠᱚ ᱟᱸᱡᱚᱢ ᱠᱟᱣᱫᱤᱧᱟ, ᱱᱟᱦᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱫᱚ ᱠᱟᱛᱷᱟ ᱜᱮ ᱵᱟᱠᱚ ᱟᱸᱡᱚᱢᱟ᱾ ᱱᱚᱣᱟ ᱠᱟᱛᱷᱟ ᱡᱩᱫᱤ ᱥᱟᱹᱨᱤᱜᱼᱟ, ᱪᱤᱠᱟᱹᱛᱮᱧ ᱠᱩᱠᱢᱩᱭᱟ ᱵᱮᱴᱟ ᱱᱩᱱ ᱢᱟᱨᱟᱝ ᱠᱟᱹᱢᱤ ᱵᱚ ᱠᱟᱹᱢᱤ ᱫᱟᱲᱮᱭᱟᱜᱼᱟ ᱢᱮᱱᱛᱮ? ᱠᱩᱠᱢᱩᱭᱟ ᱵᱮᱴᱟ ᱱᱩᱱ ᱢᱟᱨᱟᱝ ᱠᱟᱹᱢᱤ ᱵᱚ ᱠᱟᱹᱢᱤ ᱫᱟᱲᱮᱭᱟᱜᱼᱟ ᱢᱮᱱᱛᱮ? ᱱᱚᱜᱼᱚ ᱱᱚᱣᱟ ᱠᱟᱹᱢᱤ ᱟᱯᱮᱧ ᱮᱢᱟᱢ ᱠᱟᱱᱟ, ᱥᱟᱹᱨᱤ ᱦᱚᱪᱚᱭ ᱯᱮ᱾ ᱟᱵᱚᱨᱮᱱ ᱜᱤᱫᱽᱨᱟᱹ ᱥᱚᱭᱱᱚ ᱠᱷᱚᱱ ᱦᱚᱸ ᱵᱮᱥᱤ ᱪᱮᱦᱨᱟ ᱠᱚ ᱩᱰᱩᱠᱚᱜ ᱢᱟ᱾ ᱥᱚᱭᱱᱚ ᱫᱚ ᱯᱚᱭᱥᱟ ᱮᱢ ᱠᱟᱛᱮ ᱠᱚ ᱠᱟᱹᱢᱤ ᱦᱚᱪᱚᱭᱮᱫ ᱠᱚᱣᱟ᱾ ᱚᱠᱚᱭ ᱥᱚᱭᱱᱚ ᱨᱮᱭᱟᱜ ᱠᱟᱛᱷᱟᱧ ᱞᱟᱹᱭ ᱠᱮᱫ ᱫᱚ, ᱥᱳᱞᱡᱟᱨ ᱨᱮᱭᱟᱜ, ᱫᱤᱥᱚᱢ ᱞᱟᱹᱜᱤᱫ ᱚᱠᱚᱭ ᱠᱚ ᱞᱟᱹᱲᱦᱟᱹᱭᱮᱫ ᱫᱚ, ᱩᱱᱠᱩ ᱫᱚ ᱯᱚᱭᱥᱟ ᱮᱢ ᱠᱟᱛᱮ ᱠᱚ ᱫᱚᱦᱚ ᱟᱠᱟᱫ ᱠᱚᱣᱟ ᱪᱟᱠᱚᱨ ᱞᱮᱠᱟ᱾ ᱚᱱᱟ ᱠᱷᱚᱱ ᱦᱚᱸ ᱡᱩᱫᱤᱢ ᱵᱷᱟᱜᱮᱭᱟ, ᱢᱮᱱᱠᱷᱟᱱ ᱟᱢ ᱫᱚ ᱯᱚᱭᱥᱟ ᱫᱚ ᱵᱟᱝ ᱠᱟᱱᱟ, ᱫᱩᱞᱟᱹᱲᱮᱢ ᱮᱢᱟᱭ ᱠᱟᱱ ᱛᱟᱢᱟ ᱜᱤᱫᱽᱨᱟᱹ᱾ ᱚᱱᱟ ᱫᱩᱞᱟᱹᱲ ᱛᱮ ᱱᱚᱝᱠᱟᱢ ᱦᱟᱨᱟᱭ ᱠᱟᱱᱟ, ᱩᱱᱤ ᱫᱚ ᱪᱮᱫ ᱵᱟᱫᱷᱟ ᱦᱚᱸ ᱵᱟᱭ ᱵᱟᱛᱟᱣᱟ᱾ ᱟᱫᱚ ᱱᱚᱣᱟ ᱛᱮᱦᱮᱧ ᱮᱢᱚᱜ ᱦᱩᱭᱩᱜ ᱛᱟᱵᱚᱣᱟ, ᱟᱵᱚᱨᱮᱱ ᱜᱤᱫᱽᱨᱟᱹ ᱪᱮᱛᱟᱱ ᱨᱮ ᱱᱚᱣᱟ ᱟᱹᱜᱩ ᱦᱩᱭᱩᱜᱼᱟ᱾ ᱟᱹᱜᱩ ᱦᱩᱭᱩᱜ ᱠᱷᱟᱱ ᱪᱮᱫ ᱞᱮᱠᱟ ᱵᱚ ᱟᱹᱜᱩᱭᱟ, ᱪᱮᱫ ᱞᱮᱠᱟ ᱵᱚ ᱠᱟᱹᱢᱤᱭᱟ? ᱟᱫᱚ ᱤᱱᱟᱹ ᱵᱷᱤᱛᱨᱤ ᱨᱮᱜᱮ ᱚᱱᱟ ᱵᱟᱨᱭᱟ ᱚᱠᱟ ᱵᱚ ᱞᱟᱹᱭ ᱠᱮᱫ ᱫᱚ, ᱟᱵᱚᱣᱟᱜ ᱜᱤᱨᱟᱹ ᱨᱮᱭᱟᱜ, ᱚᱠᱚᱭ ᱜᱤᱫᱽᱨᱟᱹ ᱛᱤᱱᱟᱹᱜ ᱵᱚ ᱵᱟᱲᱟᱭ ᱠᱟᱫ ᱠᱚᱣᱟ, ᱜᱤᱨᱟᱹ ᱱᱚᱣᱟ, ᱱᱚᱝᱠᱟᱱ ᱜᱤᱨᱟᱹ ᱫᱚ ᱱᱚᱝᱠᱟᱜᱼᱟ, ᱱᱚᱣᱟ ᱜᱤᱨᱟᱹ ᱞᱮᱠᱷᱟᱱ ᱱᱚᱝᱠᱟ ᱠᱟᱹᱢᱤ ᱦᱩᱭᱩᱜᱼᱟ, ᱟᱨ ᱚᱱᱟᱨᱮ ᱨᱟᱹᱥᱠᱟᱹ ᱵᱚ ᱟᱹᱜᱩ ᱦᱚᱪᱚ ᱫᱟᱲᱮ ᱠᱟᱜ ᱛᱟᱠᱚᱣᱟ᱾ ᱤᱧ ᱫᱚ ᱵᱟᱝ ᱵᱟᱵᱟ, ᱮᱸᱜᱟᱛᱮ ᱡᱤᱣᱤ ᱫᱚ ᱵᱟᱹᱧ ᱮᱢᱟ᱾ ᱱᱚᱣᱟ ᱚᱵᱚᱥᱛᱷᱟ ᱨᱮ ᱢᱮᱱᱟᱜ ᱵᱚᱣᱟ ᱱᱤᱛᱚᱜ᱾ ᱚᱠᱟ ᱯᱟᱨᱜᱟᱱᱟ ᱵᱟᱵᱟ ᱱᱤᱛ ᱜᱮ ᱵᱚᱛᱚᱨ ᱮᱱᱟᱭ, ᱱᱚᱣᱟ ᱱᱩᱱᱟᱹᱜ ᱵᱚ ᱠᱷᱟᱴᱟᱜ ᱠᱟᱱᱟ ᱯᱟᱪᱷᱮ, ᱴᱷᱤᱠ ᱱᱚᱣᱟ ᱠᱷᱟᱴᱟᱣ ᱨᱮᱭᱟᱜ ᱯᱷᱚᱞ ᱟᱵᱚ ᱵᱚ ᱦᱟᱛᱟᱣ ᱫᱟᱲᱮᱭᱟᱜᱼᱟ ᱥᱮ ᱵᱟᱝᱟ? ᱟᱯᱮ ᱱᱤᱛᱚᱜ ᱫᱚ ᱰᱟᱴᱟ ᱛᱚᱜᱚᱡ ᱠᱟᱛᱮ ᱤᱧ ᱨᱮᱱ ᱢᱟᱹᱡᱷᱤ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱡᱮᱞᱟ ᱯᱟᱨᱜᱟᱱᱟ ᱵᱟᱵᱟ ᱠᱚ ᱟᱨ ᱥᱟᱱᱟᱢ ᱠᱚ, ᱟᱨ ᱢᱟᱹᱡᱷᱤ ᱨᱮᱱ ᱦᱚᱯᱚᱱ ᱟᱨ ᱦᱚᱯᱚᱱ ᱮᱨᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾